ᱤᱭᱩᱴᱩᱵᱽ ᱪᱮᱱᱮᱞ ᱴᱩᱰᱩ ᱛᱟᱠᱮᱨ ᱟᱲᱟᱝ ᱥᱮᱱ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ᱾ ᱛᱚ ᱵᱚᱭᱦᱟ ᱟᱨ ᱵᱩᱦᱤᱱ ᱠᱚ ᱥᱟᱶᱛᱮ ᱥᱟᱱᱟᱢ ᱜᱟᱛᱮ ᱠᱚ, ᱱᱤᱛᱚᱜ ᱟᱵᱚ ᱠᱚ ᱛᱟᱞᱟᱨᱮ ᱢᱤᱫ ᱞᱟᱹᱠᱛᱤᱭᱟᱱ ᱥᱟᱛᱟᱢ ᱟᱹᱜᱩ ᱠᱟᱛᱮᱧ ᱥᱮᱴᱮᱨ ᱟᱠᱟᱱᱟ᱾ ᱥᱟᱱᱟᱢ ᱠᱚᱜᱮ ᱵᱟᱰᱟᱭ ᱞᱟᱹᱜᱤᱫ ᱨᱤᱠᱟᱹᱭ ᱛᱟᱵᱚᱱ ᱯᱮ᱾ ᱥᱟᱛᱟᱢ ᱫᱚ ᱦᱩᱭᱩᱜ ᱠᱟᱱᱟ, ᱴᱩᱰᱩ ᱟᱨ ᱵᱮᱥᱨᱟ ᱯᱟᱹᱨᱤᱥ ᱦᱚᱲ ᱠᱚ ᱪᱮᱫᱟᱜ ᱵᱟᱠᱚ ᱟᱱᱟᱱᱤᱭᱟᱜᱼᱟ ᱥᱮ ᱵᱟᱠᱚ ᱵᱟᱯᱞᱟᱜᱼᱟ? ᱛᱚᱵᱮ ᱠᱟᱛᱷᱟ ᱫᱚ ᱟᱸᱡᱚᱢ ᱛᱟᱵᱚᱱ ᱯᱮ᱾ ᱤᱪᱟᱹᱜ ᱜᱟᱲ ᱨᱮᱫᱚ ᱴᱩᱰᱩ ᱠᱚᱠᱚ ᱛᱟᱦᱮᱸ ᱠᱟᱱᱟ ᱟᱨ ᱪᱟᱹᱭ ᱜᱟᱲ ᱨᱮᱫᱚ ᱵᱮᱥᱨᱟ ᱠᱚᱠᱚ ᱛᱟᱦᱮᱸ ᱠᱟᱱᱟ᱾ ᱛᱟᱞᱟᱨᱮ ᱢᱤᱫ ᱜᱟᱰᱟ ᱜᱮ ᱛᱟᱠᱚ ᱥᱤᱢᱟᱹ ᱫᱚ᱾ ᱴᱩᱰᱩ ᱠᱚᱫᱚ ᱟᱹᱰᱤ ᱛᱮᱫ ᱜᱮ ᱛᱩᱢᱫᱟᱜ ᱴᱟᱢᱟᱠ ᱨᱩᱨᱩ ᱯᱟᱹᱨᱩᱠᱷᱤᱭᱟᱹ ᱟᱨ ᱨᱩᱥᱤᱠᱟ ᱠᱚ ᱛᱟᱦᱮᱸ ᱠᱟᱱᱟ᱾ ᱪᱟᱹᱭ ᱜᱟᱲ ᱨᱮ ᱵᱮᱥᱨᱟ ᱠᱚᱫᱚ ᱫᱤᱱᱟᱹᱢ ᱦᱤᱞᱳᱜ ᱥᱤᱸᱜᱟᱹᱲ ᱵᱮᱲᱟ ᱞᱟᱜᱽᱬᱮ ᱠᱚ ᱮᱱᱮᱡ ᱡᱚᱝᱟ᱾ ᱮᱱᱮᱡ ᱵᱟᱲᱟ ᱵᱷᱟᱜᱟᱣ ᱠᱟᱛᱮ, ᱫᱟᱠᱟ ᱫᱟᱜ ᱢᱟᱹᱰᱤ ᱠᱚ ᱡᱚᱢ ᱠᱟᱛᱮ, ᱟᱫᱚ ᱠᱚ ᱡᱟᱹᱯᱤᱫ ᱡᱤᱨᱟᱹᱣ ᱡᱚᱝᱟ᱾ ᱫᱚᱥᱟᱨ ᱦᱤᱞᱳᱜ ᱟᱨᱦᱚᱸ ᱵᱤᱨᱥᱟᱹ ᱵᱮᱨᱮᱫ ᱠᱟᱛᱮ ᱠᱩᱲᱤ ᱠᱚᱫᱚ ᱡᱚᱜ ᱨᱟᱪᱟ, ᱪᱚᱸᱫᱟ ᱵᱟᱥᱟᱝ ᱮᱢᱟᱱ ᱠᱚ, ᱟᱨ ᱠᱚᱲᱟ ᱠᱚᱫᱚ ᱵᱟᱹᱫᱽ ᱠᱷᱮᱛ, ᱜᱟᱹᱭ ᱠᱟᱰᱟ, ᱢᱤᱦᱩ ᱢᱮᱨᱚᱢ ᱜᱩᱯᱤ ᱮᱢᱟᱱ ᱠᱚ᱾ ᱫᱤᱱᱟᱹᱢ ᱜᱮ ᱚᱱᱠᱟ ᱜᱮᱠᱚ ᱮᱱᱮᱡ ᱥᱮᱨᱮᱧ ᱡᱚᱝᱟ᱾ ᱴᱩᱰᱩ ᱚᱲᱟᱜ ᱨᱮ ᱵᱟᱨᱭᱟ ᱡᱩᱨᱤ ᱠᱚᱲᱟ ᱞᱩᱛᱩᱨ ᱨᱮ ᱠᱟᱛᱷᱟ ᱫᱚ ᱵᱟᱡᱟᱣ ᱮᱱᱟ᱾ ᱟᱫᱚ ᱮᱱᱠᱷᱟᱱ ᱩᱱᱠᱤᱱ ᱴᱩᱰᱩ ᱠᱚᱲᱟ ᱫᱚ ᱛᱩᱢᱫᱟᱜ ᱴᱟᱢᱟᱠ ᱜᱚᱜ ᱠᱟᱛᱮ ᱵᱮᱥᱨᱟ ᱠᱚᱣᱟᱜ ᱟᱠᱷᱲᱟ ᱛᱮᱠᱤᱱ ᱥᱮᱴᱮᱨ ᱮᱱᱟ᱾ ᱟᱫᱚ ᱮᱱᱠᱷᱟᱱ ᱵᱮᱥᱨᱟ ᱠᱚᱨᱮᱱ ᱦᱚᱯᱚᱱ ᱮᱨᱟ ᱦᱚᱸ ᱟᱨ ᱢᱮᱥᱨᱟ ᱠᱚᱦᱚᱸ ᱟᱹᱰᱤ ᱜᱟᱱ ᱠᱚ ᱠᱩᱥᱤᱭᱮᱱᱟ᱾ ᱨᱟᱹᱥᱠᱟᱹ ᱛᱮ ᱤᱱᱟᱹ ᱦᱤᱞᱳᱜ ᱫᱚ ᱟᱹᱰᱤ ᱨᱟᱹᱥᱠᱟᱹ ᱜᱮ ᱨᱚᱢᱡᱷᱚᱢ ᱢᱤᱫ ᱧᱤᱫᱟᱹ ᱠᱚ ᱮᱱᱮᱡ ᱟᱸᱜᱟ ᱠᱮᱜᱼᱟ᱾ ᱩᱱᱠᱤᱱ ᱴᱩᱰᱩ ᱚᱲᱟᱜ ᱨᱤᱱ ᱡᱩᱨᱤ ᱠᱚᱲᱟ ᱱᱚᱡᱚᱨ ᱫᱚ ᱞᱟᱜᱟᱣ ᱮᱱᱟ ᱟᱠᱷᱲᱟ ᱛᱟᱞᱟᱨᱮ ᱠᱤᱱ ᱮᱱᱮᱡ ᱡᱚᱝ ᱠᱟᱱ ᱛᱟᱦᱮᱸᱫ ᱵᱟᱨᱭᱟ ᱡᱩᱨᱤ ᱠᱩᱲᱤ ᱪᱮᱛᱟᱱ᱾ ᱩᱱᱠᱤᱱ ᱡᱩᱨᱤ ᱠᱩᱲᱤᱭᱟᱜ ᱧᱩᱛᱩᱢ ᱫᱚ ᱫᱟᱹᱱᱜᱤ ᱟᱨ ᱯᱩᱱᱜᱤ᱾ ᱩᱱᱠᱤᱱ ᱡᱩᱨᱤ ᱠᱩᱲᱤᱭᱟᱜ ᱢᱮᱫ ᱦᱚᱸ ᱞᱟᱜᱟᱣ ᱮᱱᱟ ᱴᱩᱰᱩ ᱠᱚᱨᱮᱱ ᱡᱩᱨᱤ ᱠᱚᱲᱟ ᱪᱮᱛᱟᱱ ᱨᱮ᱾ ᱮᱱᱠᱷᱟᱱ ᱤᱱᱟᱹ ᱦᱤᱞᱳᱜ ᱠᱷᱚᱱ ᱫᱚ ᱟᱫᱚ ᱴᱩᱰᱩ ᱠᱚᱲᱟ ᱫᱤᱱ ᱦᱤᱞᱳᱜ ᱥᱤᱸᱜᱟᱹᱲ ᱚᱠᱛᱮ ᱛᱩᱢᱫᱟᱜ ᱴᱟᱢᱟᱠ ᱜᱚᱜ ᱠᱟᱛᱮ ᱥᱮᱴᱮᱨᱚᱜᱼᱟ ᱠᱤᱱ ᱤᱪᱟᱹᱜ ᱜᱟᱲ ᱛᱮ ᱟᱨ ᱵᱮᱥᱨᱟ ᱠᱩᱲᱤ ᱠᱚᱠᱤᱱ ᱮᱱᱮᱡ ᱠᱚᱣᱟ᱾ ᱱᱚᱣᱟ ᱠᱚ ᱧᱮᱞ ᱠᱟᱛᱮ ᱵᱮᱥᱨᱟ ᱠᱚᱨᱮᱱ ᱠᱚᱲᱟ ᱠᱚ ᱟᱹᱰᱤᱜᱟᱱ ᱠᱚ ᱨᱟᱹᱜᱤ ᱟᱹᱲᱤᱥᱚᱜ ᱛᱟᱦᱮᱸᱫ ᱢᱚᱱᱮ ᱢᱚᱱᱮᱛᱮ, ᱪᱮᱫᱟᱜ ᱥᱮ ᱟᱠᱚᱨᱮᱱ ᱦᱚᱯᱚᱱ ᱮᱨᱟ ᱢᱤᱥᱨᱟ ᱠᱚ ᱫᱤᱱ ᱦᱤᱞᱳᱜ ᱢᱤᱫ ᱧᱤᱫᱟᱹ ᱠᱤᱱ ᱮᱱᱮᱡ ᱥᱮᱨᱮᱧ ᱠᱚ ᱠᱷᱟᱹᱛᱤᱨ᱾ ᱟᱥᱟᱲ ᱥᱟᱱ ᱵᱚᱸᱜᱟ ᱨᱮ ᱵᱟᱱ ᱜᱟᱰᱟ ᱫᱟᱜ ᱦᱚᱸ ᱵᱟᱝ ᱠᱷᱟᱹᱛᱤᱨ ᱠᱟᱛᱮ ᱥᱮᱴᱮᱨᱚᱜᱼᱟ ᱠᱤᱱ ᱵᱮᱥᱨᱟ ᱠᱚᱣᱟᱜ ᱟᱠᱷᱲᱟ ᱛᱟᱞᱟᱛᱮ᱾ ᱵᱮᱥᱨᱟ ᱠᱩᱲᱤ ᱠᱚᱦᱚᱸ ᱪᱤᱱᱛᱟᱹ ᱜᱮᱠᱚ ᱵᱩᱡᱷᱟᱹᱣ ᱠᱮᱜᱼᱟ, ᱪᱮᱫ ᱞᱮᱠᱟᱨᱮ ᱱᱩᱠᱤᱱ ᱴᱩᱰᱩ ᱠᱚᱲᱟ ᱫᱚ ᱵᱟᱱ ᱜᱟᱰᱟ ᱫᱟᱜ ᱯᱟᱨᱚᱢ ᱠᱟᱛᱮ ᱠᱤᱱ ᱦᱤᱡᱩᱜ ᱠᱟᱱᱟ᱾ ᱱᱚᱣᱟ ᱠᱟᱛᱷᱟ ᱫᱚ ᱩᱱᱠᱤᱱ ᱡᱩᱨᱤ ᱠᱩᱲᱤ ᱥᱮᱨᱮᱧ ᱛᱟᱞᱟ ᱛᱮᱠᱤᱱ ᱠᱩᱞᱤ ᱠᱮᱫ ᱠᱤᱱᱟ᱾ ᱚᱱᱟ ᱥᱮᱨᱮᱧ ᱫᱚ ᱦᱩᱭᱩᱜ ᱠᱟᱱᱟ ᱱᱟᱦᱟᱜ, ᱟᱥᱟᱲ ᱥᱟᱱ ᱵᱚᱸᱜᱟ ᱨᱮ ᱱᱟᱹᱭ ᱱᱟᱞᱟ ᱢᱟ ᱥᱟᱨᱮᱲᱮᱱ, ᱪᱤᱠᱟᱹ ᱞᱮᱠᱟ ᱨᱮᱵᱤᱱ ᱯᱟᱨᱚᱢᱮᱱ ᱴᱩᱰᱩ ᱨᱩᱥᱤᱠᱟ? ᱩᱱᱠᱤᱱ ᱡᱩᱨᱤ ᱠᱚᱲᱟ ᱦᱚᱸ ᱟᱹᱠᱤᱱ ᱦᱚᱸ ᱥᱮᱨᱮᱧ ᱛᱟᱞᱟ ᱛᱮᱜᱮ ᱛᱮᱞᱟ ᱠᱤᱱ ᱨᱩᱣᱟᱹᱲ ᱠᱮᱜᱼᱟ᱾ ᱥᱤᱨᱚᱢ ᱜᱷᱟᱴ ᱞᱟᱛᱟᱨ ᱨᱮ ᱵᱟᱸᱫᱚ ᱢᱟ ᱱᱟᱹᱲᱤ ᱛᱮ, ᱴᱩᱰᱟᱹᱝ ᱴᱩᱰᱟᱹᱝ ᱛᱮᱞᱤᱧ ᱯᱟᱨᱚᱢᱮᱱ ᱵᱮᱥᱨᱟ ᱱᱟᱪᱚᱱᱤ᱾ ᱱᱚᱣᱟ ᱠᱟᱛᱷᱟ ᱡᱮᱢᱚᱱ ᱴᱩᱰᱩ ᱠᱚᱲᱟ ᱛᱮᱞᱟ ᱠᱤᱱ ᱨᱩᱣᱟᱹᱲ ᱠᱮᱜᱼᱟ, ᱵᱮᱥᱨᱟ ᱠᱚᱲᱟ ᱠᱚ ᱛᱟᱠ ᱠᱚ ᱧᱟᱢ ᱜᱚᱫ ᱠᱮᱜᱼᱟ᱾ ᱟᱫᱚ ᱮᱱᱠᱷᱟᱱ ᱨᱟᱹᱜᱤ ᱛᱮᱠᱚ ᱢᱮᱱ ᱠᱮᱜᱼᱟ, "ᱥᱟᱞᱟ, ᱮᱢᱟᱵᱤᱱ ᱠᱟᱱᱟᱞᱮ, ᱥᱤᱨᱚᱢ ᱜᱷᱟᱴ ᱨᱮ ᱥᱟᱝ ᱵᱟᱸᱫᱚ ᱱᱟᱹᱲᱤ ᱛᱮᱵᱤᱱ ᱯᱟᱨᱚᱢᱚᱜ ᱠᱟᱱᱟ?" ᱟᱫᱚ ᱪᱮᱫ ᱠᱚ ᱪᱤᱠᱟᱹ ᱠᱮᱜᱼᱟ? ᱵᱮᱥᱨᱟ ᱠᱚᱲᱟ ᱠᱚᱫᱚ ᱚᱱᱟ ᱥᱟᱝ ᱵᱟᱸᱫᱚ ᱱᱟᱹᱲᱤ ᱫᱚ ᱜᱮᱫ ᱛᱚᱯᱟᱜ ᱦᱚᱴᱚ ᱠᱟᱫᱟ ᱠᱚ᱾ ᱱᱟᱥᱮ ᱱᱟᱥᱮ ᱠᱚ ᱥᱟᱨᱮᱡ ᱞᱮᱜᱼᱟ᱾ ᱟᱨᱦᱚᱸ ᱴᱷᱤᱠ ᱚᱱᱠᱟ ᱜᱮ ᱫᱚᱥᱟᱨ ᱦᱤᱞᱳᱜ ᱛᱩᱢᱫᱟᱜ ᱴᱟᱢᱟᱠ ᱜᱚᱜ ᱠᱟᱛᱮ ᱚᱱᱟ ᱵᱟᱸᱫᱚ ᱱᱟᱹᱲᱤ ᱛᱮᱜᱮ ᱴᱩᱰᱟᱹᱝ ᱴᱩᱰᱟᱹᱝ ᱛᱮᱠᱤᱱ ᱯᱟᱨᱚᱢᱚᱜ ᱡᱚᱠᱷᱟ ᱴᱷᱤᱠ ᱛᱟᱞᱟ ᱜᱟᱰᱟ ᱠᱤᱱ ᱥᱮᱴᱮᱨ ᱟᱠᱟᱜᱼᱟ᱾ ᱚᱱᱟ ᱵᱟᱸᱫᱚ ᱱᱟᱹᱲᱤ ᱛᱚᱯᱟᱜ ᱮᱱᱟ ᱟᱨ ᱠᱤᱱ ᱦᱩᱡᱩᱲ ᱧᱩᱨ ᱮᱱᱟ ᱛᱟᱞᱟ ᱜᱟᱰᱟ ᱨᱮ᱾ ᱟᱫᱚ ᱠᱤᱱ ᱦᱩᱡᱩᱲ ᱧᱩᱨᱮᱱ ᱠᱷᱟᱱ ᱛᱩᱢᱫᱟᱜ ᱴᱟᱢᱟᱠ ᱥᱟᱶ ᱜᱟᱰᱟ ᱜᱟᱰᱟ ᱛᱮᱠᱤᱱ ᱰᱚᱭᱞᱟᱝ ᱮᱱᱟ᱾ ᱥᱤᱨᱚᱢ ᱜᱷᱟᱴ ᱠᱷᱚᱱ ᱞᱟᱛᱟᱨ ᱨᱮ ᱠᱤᱪᱷᱩ ᱜᱟᱱ ᱥᱟᱺᱜᱤᱧ ᱨᱮ ᱵᱮᱥᱨᱟ ᱠᱚᱜᱮ ᱦᱟᱹᱠᱩ ᱯᱟᱴᱟ ᱜᱷᱟᱹᱴᱤ ᱠᱚ ᱵᱮᱱᱟᱣ ᱞᱮᱫᱼᱟ᱾ ᱩᱱᱠᱤᱱ ᱴᱩᱰᱩ ᱠᱚᱲᱟ ᱫᱚ ᱟᱫᱚ ᱵᱚᱦᱮᱞ ᱵᱚᱦᱮᱞ ᱛᱮ ᱥᱮᱱ ᱠᱟᱛᱮ ᱚᱱᱟ ᱯᱟᱴᱟ ᱜᱷᱟᱹᱴᱤ ᱨᱮᱠᱤᱱ ᱟᱹᱠᱤᱱ ᱠᱚ ᱟᱨ ᱛᱩᱢᱫᱟᱜ ᱴᱟᱢᱟᱠ ᱠᱚ ᱦᱚᱲᱮᱫ ᱮᱱᱟ ᱠᱤᱱ᱾ ᱧᱩᱛ ᱧᱤᱫᱟᱹ ᱪᱮᱫ ᱠᱤᱱ ᱪᱤᱠᱟᱹᱭᱟ? ᱢᱤᱫ ᱧᱤᱫᱟᱹ ᱨᱮᱭᱟᱲ ᱨᱮ ᱨᱟᱵᱟᱝ ᱨᱮ ᱦᱚᱲᱮᱫ ᱟᱸᱜᱟᱭᱮᱱᱟ ᱠᱤᱱ᱾ ᱟᱸᱜᱟᱭᱮᱱ ᱠᱷᱟᱱ ᱟᱫᱚ ᱚᱱᱟ ᱯᱟᱴᱟ ᱜᱷᱟᱹᱴᱤ ᱠᱷᱚᱱ ᱠᱤᱱ ᱚᱰᱚᱠ ᱮᱱᱛᱮ ᱛᱩᱢᱫᱟᱜ ᱴᱟᱢᱟᱠ ᱠᱤᱱ ᱜᱚᱜ ᱠᱮᱫ ᱛᱮ ᱞᱚᱦᱚᱫ ᱡᱚᱨᱵᱚᱨᱤᱭᱟᱜ ᱛᱮᱜᱮ ᱚᱲᱟᱜ ᱠᱤᱱ ᱨᱩᱣᱟᱹᱲ ᱥᱮᱱ ᱮᱱᱟ᱾ ᱟᱨ ᱚᱲᱟᱜ ᱨᱮ ᱟᱠᱚᱨᱮᱱ ᱥᱟᱱᱟᱢ ᱦᱚᱲ ᱠᱚ ᱱᱚᱣᱟ ᱠᱟᱛᱷᱟ ᱠᱤᱱ ᱞᱟᱹᱭᱟᱫ ᱠᱚᱣᱟ᱾ ᱱᱚᱣᱟ ᱠᱚ ᱠᱟᱛᱷᱟ ᱟᱸᱡᱚᱢ ᱛᱟᱭᱚᱢ ᱴᱩᱰᱩ ᱨᱩᱥᱤᱠᱟ ᱢᱚᱦᱚᱞ ᱨᱮ ᱱᱚᱣᱟ ᱠᱟᱛᱷᱟ ᱦᱩᱞᱟᱹ ᱪᱟᱢᱠᱟᱭᱮᱱᱟ᱾ ᱚᱠᱚᱭᱟᱜ ᱛᱟᱠᱚ ᱱᱩᱱᱟᱹᱝ ᱫᱤᱞ, ᱴᱩᱰᱩ ᱨᱩᱥᱤᱠᱟ ᱢᱚᱦᱚᱞ ᱨᱤᱱ ᱴᱩᱰᱩ ᱠᱚᱲᱟ ᱵᱚᱦᱮᱞ ᱦᱚᱪᱚ ᱠᱮᱫ ᱠᱤᱱᱟ ᱠᱚ ᱜᱟᱰᱟ ᱫᱟᱜ ᱨᱮ᱾ ᱥᱤᱨᱚᱢ ᱜᱷᱟᱴ ᱨᱮᱭᱟᱜ ᱥᱟᱝ ᱵᱟᱸᱫᱚ ᱱᱟᱹᱲᱤ ᱛᱚᱯᱟᱜ ᱮᱱᱟ ᱪᱤᱠᱟᱹᱛᱮ? ᱛᱚᱞᱟᱥ ᱛᱚᱞᱟᱥ ᱛᱮᱠᱚ ᱵᱟᱰᱟᱭ ᱧᱟᱢ ᱠᱮᱜᱼᱟ, ᱱᱚᱣᱟ ᱫᱚ ᱵᱮᱥᱨᱟ ᱠᱚᱣᱟᱜ ᱠᱟᱹᱢᱤ ᱠᱟᱱᱟ᱾ ᱤᱱᱟᱹ ᱦᱤᱞᱳᱜ ᱤᱪᱟᱹᱜ ᱜᱟᱲ ᱨᱮᱭᱟᱜ ᱴᱩᱰᱩ ᱢᱚᱦᱚᱞ ᱨᱮ ᱠᱟᱛᱷᱟ ᱠᱚ ᱜᱚᱴᱟ ᱠᱮᱜᱼᱟ ᱟᱨ ᱟᱠᱚᱨᱤᱱ ᱦᱚᱯᱚᱱ ᱦᱚᱯᱚᱱ ᱮᱨᱟ ᱠᱚᱠᱚ ᱞᱟᱹᱭᱟᱫ ᱠᱚᱣᱟ, ᱵᱮᱥᱨᱟ ᱠᱚ ᱥᱟᱶ ᱫᱚ ᱥᱟᱹᱜᱟᱹᱭ ᱵᱟᱵᱚ ᱫᱚᱦᱚᱭᱟ ᱥᱮ ᱩᱱᱠᱩ ᱠᱚ ᱛᱩᱞᱩᱡ ᱫᱚ ᱵᱟᱯᱞᱟ ᱦᱚᱸ ᱵᱟᱵᱚᱱ ᱵᱟᱯᱞᱟᱜᱼᱟ᱾ ᱤᱱᱟᱹ ᱦᱤᱞᱳᱜ ᱠᱷᱚᱱ ᱜᱮ ᱴᱩᱰᱩ ᱟᱨ ᱵᱮᱥᱨᱟ ᱵᱟᱯᱞᱟ ᱥᱟᱹᱜᱟᱹᱭ ᱟᱹᱨᱤ ᱫᱚ ᱟᱹᱨᱩᱭᱮᱱᱟ᱾ ᱴᱩᱰᱩ ᱵᱮᱥᱨᱟ ᱵᱟᱠᱚ ᱟᱱᱟᱱᱤᱭᱟᱜᱼᱟ, ᱠᱟᱛᱷᱟ ᱯᱟᱥᱱᱟᱣ ᱮᱱᱟ᱾ ᱱᱚᱰᱮ ᱜᱮ ᱴᱩᱰᱩ ᱟᱨ ᱵᱮᱥᱨᱟ ᱟᱱᱟᱱᱤᱭᱟᱹ ᱠᱟᱛᱷᱟ ᱫᱚᱞᱤᱧ ᱢᱩᱪᱟᱹᱫ ᱠᱮᱜᱼᱟ᱾ ᱡᱩᱫᱤ ᱱᱚᱣᱟ ᱠᱟᱛᱷᱟ ᱠᱚ ᱪᱮᱛᱟᱱ ᱨᱮ ᱢᱚᱱᱮ ᱨᱮ ᱯᱟᱹᱛᱭᱟᱹᱣ ᱛᱟᱦᱮᱱᱟ, ᱢᱮᱱᱠᱷᱟᱱ ᱱᱚᱣᱟ ᱠᱟᱛᱷᱟ ᱨᱮᱭᱟᱜ ᱞᱟᱭᱤᱠ, ᱠᱚᱢᱮᱱᱴ, ᱥᱮᱭᱟᱨ ᱫᱚ ᱟᱞᱚᱵᱚᱱ ᱦᱤᱲᱤᱧ ᱢᱟ᱾